ᱟᱪᱪᱷᱟ, ᱟᱹᱵᱤᱱ ᱫᱚ ᱱᱟᱦᱟᱜ ᱚᱠᱚᱭ? ᱯᱚᱨᱤᱪᱚᱭ ᱞᱟᱹᱭ ᱵᱤᱱ ᱛᱟᱵᱚᱱ᱾ ᱤᱧᱟᱹᱜ ᱧᱩᱛᱩᱢ ᱫᱚ ᱥᱚᱧᱡᱤᱵ ᱠᱩᱢᱟᱨ ᱢᱩᱨᱢᱩ᱾ ᱦᱮᱸ᱾ BA part third ᱨᱮᱱ, ᱥᱟᱱᱛᱷᱟᱞᱤ ᱚᱱᱟᱨᱥ, ᱟᱨ ᱱᱚᱰᱮ ᱫᱚ ᱥᱴᱩᱰᱮᱱᱴ ᱤᱭᱩᱱᱤᱭᱚᱱ ᱵᱤᱥᱥᱚᱵᱤᱫᱽᱫᱟᱞᱚᱭ ᱯᱨᱚᱛᱤᱱᱤᱫᱷᱤ᱾ ᱟᱪᱪᱷᱟ, ᱛᱮᱦᱮᱧ ᱪᱮᱫ ᱠᱚ ᱱᱟᱦᱟᱜ ᱦᱩᱭᱩᱜ ᱠᱟᱱᱟ ᱱᱚᱣᱟ LBSM college ᱨᱮ? ᱪᱮᱫ ᱠᱚᱵᱤᱱ ᱟᱹᱵᱤᱱᱟᱜ ᱫᱟᱨᱟᱭ ᱛᱮᱵᱤᱱ ᱠᱟᱹᱢᱤ ᱦᱚᱪᱚᱭᱮᱫᱼᱟ? ᱡᱟᱦᱟᱸ ᱛᱮᱦᱮᱧ ᱱᱮᱠ ᱴᱤᱢ ᱠᱚ ᱦᱮᱡ ᱟᱠᱟᱱᱟ, ᱦᱮᱸ᱾ ᱱᱮᱠ ᱴᱤᱢ ᱤᱫᱤ ᱠᱟᱛᱮ ᱜᱤᱫᱟᱹᱨ ᱡᱟᱦᱟᱸ ᱠᱚ ᱦᱮᱡ ᱟᱠᱟᱱᱟ, ᱯᱟᱹᱴᱷᱩᱣᱟᱹ ᱠᱚ, ᱩᱱᱠᱩ ᱢᱤᱫᱴᱮᱡ ᱵᱮᱥ ᱥᱟᱸᱫᱮᱥ ᱞᱤᱧ ᱞᱟᱹᱭ ᱟᱠᱚ ᱠᱟᱱᱟ ᱠᱤ ᱟᱵᱚᱣᱟᱜ ᱠᱚᱞᱮᱡᱽ ᱠᱟᱱᱟ, ᱟᱨ ᱡᱮᱞᱮᱠᱟ ᱢᱟᱲᱟᱝ ᱠᱷᱚᱱ ᱵᱚᱱ ᱯᱟᱲᱦᱟᱣ ᱦᱤᱡᱩᱜ ᱠᱟᱱᱟ, ᱤᱱᱠᱟᱹ ᱜᱮ ᱯᱟᱲᱦᱟᱣ ᱨᱮᱱᱟᱜ ᱢᱮᱱᱟᱜᱼᱟ᱾ ᱦᱳᱭ᱾ ᱟᱞᱟᱜᱽ ᱠᱟᱹᱢᱤ ᱨᱮᱱᱟᱜ ᱫᱚ ᱵᱟᱹᱱᱩᱜᱼᱟ᱾ ᱟᱨ ᱤᱱᱟᱹ ᱠᱟᱹᱢᱤ ᱜᱮ ᱩᱱᱠᱩ ᱥᱟᱢᱟᱝ ᱨᱮᱵᱚᱱ ᱥᱚᱫᱚᱨᱟ, ᱡᱮᱢᱚᱱ ᱠᱚ ᱴᱷᱤᱠᱟᱹ ᱢᱟ LBSM college ᱨᱮ ᱪᱮᱫ ᱦᱩᱭᱩᱜ ᱠᱟᱱᱟ, ᱨᱤᱭᱮᱞ, ᱢᱟᱱᱮ ᱡᱟᱦᱟᱸ ᱥᱟᱹᱨᱤᱭᱟᱜ ᱠᱚ ᱢᱮᱛᱟᱜᱼᱟ᱾ ᱟᱨ ᱱᱚᱰᱮ ᱴᱨᱟᱭᱵᱟᱞ ᱤᱭᱩᱱᱤᱵᱷᱟᱨᱥᱤᱴᱤ ᱢᱮᱱᱛᱮ ᱞᱮᱠᱟ ᱦᱚᱸ ᱪᱮᱥᱴᱟᱜ ᱠᱟᱱᱟ, ᱪᱮᱫ ᱞᱮᱠᱟ ᱟᱸᱡᱚᱢᱚᱜ ᱠᱟᱱᱟ? ᱦᱮᱸ, ᱵᱮᱱᱟᱣ ᱴᱨᱟᱭᱵᱟᱞ ᱤᱭᱩᱱᱤᱵᱷᱟᱨᱥᱤᱴᱤ ᱨᱮᱱᱟᱜ ᱡᱟᱦᱟᱸ ᱠᱟᱛᱷᱟ ᱠᱟᱱᱟ, ᱚᱱᱟ ᱫᱚ ᱵᱟᱨ ᱢᱟᱹᱦᱱᱟᱹ ᱢᱟᱲᱟᱝ ᱨᱮ, ᱵᱟᱨ ᱪᱟᱸᱫᱚ ᱢᱟᱲᱟᱝ ᱨᱮ ᱨᱟᱡᱽᱯᱟᱞ ᱥᱟᱞᱟᱜ ᱞᱤᱧ ᱜᱟᱞᱢᱟᱨᱟᱣ ᱞᱮᱫᱼᱟ ᱟᱨ ᱜᱮᱭᱟᱯᱚᱱ ᱦᱚᱸ ᱮᱢ ᱟᱠᱟᱱᱟ᱾ ᱟᱨ ᱦᱩᱭ ᱫᱟᱲᱮᱭᱟᱜᱼᱟ ᱦᱟᱯᱮᱱ ᱫᱤᱱ ᱨᱮ ᱱᱚᱣᱟ ᱴᱨᱟᱭᱵᱟᱞ ᱤᱭᱩᱱᱤᱵᱷᱟᱨᱥᱤᱴᱤ ᱵᱮᱱᱟᱣ ᱫᱟᱲᱮᱭᱟᱜᱼᱟ᱾ ᱟᱪᱪᱷᱟ, ᱴᱷᱤᱠ ᱜᱮᱭᱟ, ᱱᱟᱯᱟᱭ ᱠᱟᱛᱷᱟ᱾ ᱮᱱᱠᱷᱟᱱ ᱚᱱᱟ ᱨᱮᱱᱟᱜ ᱪᱮᱥᱴᱟ ᱦᱩᱭ ᱟᱠᱟᱱᱟ, ᱟᱪᱪᱷᱟ᱾ ᱦᱳᱭ᱾ ᱟᱨ ᱱᱚᱰᱮ PG ᱠᱚᱦᱚᱸ ᱢᱟᱱᱮ ᱮᱦᱚᱵ ᱮᱱᱟ ᱯᱟᱞᱮ ᱟᱸᱡᱚᱢᱚᱜ ᱠᱟᱱᱟ? ᱦᱳᱭ, ᱥᱟᱱᱛᱷᱟᱞᱤ ᱨᱮ PG ᱮᱦᱚᱵ ᱮᱱᱟ᱾ ᱮᱦᱚᱵ ᱮᱱᱟ ᱱᱤᱭᱟᱹ ᱥᱮᱥᱚᱱ 2017 ᱠᱷᱚᱱ ᱚᱱᱣᱟᱨᱰᱥ ᱡᱟᱦᱟᱸ ᱜᱮ ᱪᱟᱞᱟᱜᱼᱟ ᱱᱟᱦᱟᱜ, ᱦᱳᱭ᱾ ᱥᱟᱱᱛᱟᱞᱤ PG, ᱟᱪᱪᱷᱟ᱾ ᱥᱟᱱᱛᱟᱞᱤ᱾ ᱱᱤᱛᱚᱜ ᱛᱤᱱᱟᱹᱜ ᱥᱴᱩᱰᱮᱱᱴ ᱜᱟᱱ ᱢᱮᱱᱟᱜ ᱠᱚᱣᱟ ᱥᱟᱱᱛᱟᱞᱤ ᱠᱚ? ᱥᱟᱱᱛᱟᱞᱤ ᱨᱮ ᱮᱰᱢᱤᱥᱚᱱ ᱠᱚ ᱦᱟᱛᱟᱣ ᱟᱠᱟᱫ 27 ᱥᱴᱩᱰᱮᱱᱴ᱾ ᱟᱪᱪᱷᱟ, 27 ᱥᱴᱩᱰᱮᱱᱴ ᱥᱟᱱᱛᱟᱞᱤ ᱵᱤᱵᱷᱟᱜᱽ ᱨᱮ ᱢᱮᱱᱟᱜ ᱠᱚᱣᱟ᱾ ᱟᱪᱪᱷᱟ, ᱴᱷᱤᱠ ᱜᱮᱭᱟ, ᱱᱟᱯᱟᱭ ᱠᱟᱛᱷᱟ᱾ ᱟᱨ ᱱᱚᱣᱟ ᱠᱚ ᱠᱚᱞᱮᱡᱽ ᱠᱚ ᱱᱟᱣᱟ ᱜᱮᱞᱤᱧ ᱧᱮᱞᱮᱫᱼᱟ, ᱯᱩᱨᱟᱹ ᱟᱹᱨᱩᱜ ᱠᱟᱱᱟ ᱜᱚᱴᱟ ᱠᱚ᱾ ᱱᱚᱣᱟ ᱠᱚᱫᱚ ᱱᱟᱦᱟᱜ ᱪᱮᱫ ᱵᱟᱠᱷᱨᱟ ᱥᱟᱯᱲᱟᱜ ᱠᱟᱱᱟ? ᱢᱟᱲᱟᱝ ᱢᱟ ᱱᱚᱝᱠᱟ ᱵᱟᱭ ᱛᱟᱦᱮᱸ ᱠᱟᱱᱟ, ᱪᱮᱫ ᱞᱮᱠᱟᱨᱮ ᱱᱚᱝᱠᱟᱜ ᱠᱟᱱᱟ, ᱱᱟᱣᱟᱜ ᱠᱟᱱᱟ, ᱪᱮᱫ ᱠᱚ ᱥᱟᱯᱲᱟᱜ ᱠᱟᱱᱟ? ᱠᱚᱞᱮᱡᱽ ᱨᱮᱱᱟᱜ ᱫᱚ ᱡᱟᱦᱟᱸ ᱨᱤᱱᱳᱵᱷᱮᱥᱚᱱ ᱨᱮᱱᱟᱜ 2.5 ᱠᱨᱳᱲ ᱨᱮᱱᱟᱜ ᱯᱩᱭᱥᱟᱹ ᱦᱮᱡ ᱠᱟᱱᱟ ᱯᱷᱟᱱᱰ ᱨᱮ᱾ ᱟᱨ ᱚᱱᱟ ᱯᱩᱭᱥᱟᱹ ᱛᱮᱜᱮ ᱚᱱᱟ ᱫᱚ ᱨᱤᱱᱳᱵᱷᱮᱥᱚᱱ ᱨᱮᱱᱟᱜ ᱠᱟᱹᱢᱤ ᱦᱩᱭᱩᱜ ᱠᱟᱱᱟ᱾ ᱟᱪᱪᱷᱟ, ᱦᱳᱭ, ᱠᱚᱞᱮᱡᱽ ᱠᱚ ᱟᱹᱰᱤ, ᱱᱤᱛᱚᱜ ᱠᱚᱞᱮᱡᱽ ᱞᱮᱠᱟ ᱧᱮᱞᱚᱜ ᱠᱟᱱᱟ, ᱟᱹᱰᱤ ᱱᱟᱯᱟᱭ ᱧᱮᱞᱚᱜ ᱠᱟᱱᱟ᱾ ᱢᱟ ᱱᱚᱣᱟ ᱠᱚ ᱟᱯᱮ ᱠᱚᱣᱟᱜ ᱪᱷᱩᱴᱟᱹᱣ ᱛᱮ ᱟᱨ ᱥᱟᱨ ᱠᱚᱣᱟᱜ ᱟᱨ ᱤᱭᱩᱱᱤᱵᱷᱟᱨᱥᱤᱴᱤ ᱠᱚᱣᱟᱜ ᱪᱷᱩᱴᱟᱹᱣ ᱛᱮ ᱱᱟᱯᱟᱭ ᱜᱮ, ᱟᱹᱰᱤ ᱱᱟᱯᱟᱭ ᱥᱟᱡᱟᱣ ᱥᱟᱯᱲᱟᱜ ᱠᱟᱱᱟ᱾ ᱟᱨ ᱛᱮᱦᱮᱧ ᱚᱱᱟ ᱨᱩᱢ ᱵᱷᱤᱛᱤᱨ ᱨᱤᱧ ᱧᱮᱞ ᱠᱮᱜᱼᱟ, ᱚᱸᱰᱮ ᱪᱮᱫ ᱠᱚ ᱱᱟᱦᱟᱜ ᱥᱟᱯᱲᱟᱣ ᱟᱠᱟᱱᱟ, ᱯᱩᱨᱟᱹ ᱢᱤᱭᱩᱡᱤᱭᱟᱢ ᱞᱮᱠᱟ ᱜᱚᱴᱟ ᱯᱟᱲᱟ, ᱚᱱᱟ ᱫᱚ ᱪᱮᱫ ᱵᱟᱠᱷᱨᱟ ᱛᱮ ᱱᱟᱦᱟᱜ ᱥᱟᱯᱲᱟᱣ ᱟᱠᱟᱱᱟ? ᱢᱤᱭᱩᱡᱤᱭᱟᱢ ᱞᱮᱠᱟ ᱢᱮᱱᱟᱜᱼᱟ, ᱟᱵᱚ ᱡᱟᱦᱟᱸ ᱯᱟᱨᱚᱢᱯᱟᱨᱤᱠ ᱢᱮᱱᱟᱜᱼᱟ, ᱢᱟᱲᱟᱝ ᱠᱷᱚᱱ ᱡᱟᱦᱟᱸ ᱦᱟᱯᱲᱟᱢ ᱠᱷᱚᱱ ᱦᱮᱡ ᱤᱫᱤ ᱠᱟᱱᱟ, ᱚᱱᱟ ᱡᱚᱛᱚ ᱥᱟᱢᱟᱱ ᱱᱚᱰᱮ ᱢᱮᱱᱟᱜᱼᱟ᱾ ᱦᱳᱭ᱾ ᱡᱚᱛᱚ ᱡᱤᱱᱤᱥ ᱢᱮᱱᱟᱜᱼᱟ᱾ ᱱᱚᱣᱟ ᱫᱚ ᱱᱟᱦᱟᱜ ᱪᱮᱫ ᱞᱟᱹᱜᱤᱫ ᱵᱚ ᱥᱟᱯᱲᱟᱣ ᱠᱟᱜᱼᱟ? ᱚᱠᱚᱭ ᱵᱚ ᱫᱮᱠᱷᱟᱣᱟᱭ ᱠᱟᱱᱟ? ᱡᱟᱦᱟᱸ ᱱᱮᱠ ᱴᱤᱢ ᱠᱚ ᱦᱮᱡ ᱟᱠᱟᱱᱟ, ᱟᱪᱪᱷᱟ᱾ ᱟᱨ ᱩᱱᱠᱩ ᱵᱚᱱ ᱫᱮᱠᱷᱟᱣ ᱟᱠᱚᱣᱟ ᱡᱮ ᱟᱞᱮ ᱫᱚ ᱢᱟᱲᱟᱝ ᱠᱷᱚᱱ ᱜᱮ ᱱᱤᱝᱠᱟᱹ ᱜᱮᱞᱮ ᱱᱚᱣᱟ ᱠᱚᱛᱮ ᱟᱞᱮ ᱦᱟᱨᱟ ᱵᱩᱨᱩ ᱠᱟᱱᱟᱞᱮ, ᱱᱚᱣᱟ ᱠᱚᱜᱮ ᱟᱡᱟᱨ ᱢᱮᱱᱟᱜ ᱛᱟᱞᱮᱭᱟ᱾ ᱚᱱᱟ ᱠᱚ ᱩᱱᱠᱩ ᱠᱚ ᱧᱮᱞ ᱟᱨ ᱴᱷᱤᱠᱟᱹᱭᱟ ᱠᱚ ᱟᱵᱚᱣᱟᱜ ᱨᱟᱹᱦᱤᱥ ᱚᱱᱟ ᱠᱚ᱾ ᱟᱪᱪᱷᱟ, ᱚᱱᱟ ᱠᱚ ᱫᱮᱠᱷᱟᱣ ᱞᱟᱹᱜᱤᱫ᱾ ᱴᱷᱤᱠ, ᱴᱷᱤᱠ ᱜᱮᱭᱟ, ᱱᱟᱯᱟᱭ ᱠᱟᱛᱷᱟ᱾ ᱴᱷᱤᱠ ᱜᱮᱭᱟ, ᱤᱧ ᱦᱚᱸ ᱥᱟᱣᱱᱟ ᱢᱟᱨᱰᱤ, ᱟᱨ ᱤᱧ ᱦᱚᱸ ᱱᱚᱣᱟ ᱠᱚᱞᱮᱡᱽ ᱠᱷᱚᱱ ᱜᱤᱧ ᱯᱟᱥ ᱟᱣᱩᱴ ᱟᱠᱟᱱᱟ, ᱱᱚᱰᱮ ᱠᱷᱚᱱ ᱜᱤᱧ ᱜᱨᱮᱡᱩᱭᱮᱥᱚᱱ ᱟᱠᱟᱫᱼᱟ, ᱟᱨ ᱥᱟᱱᱛᱟᱞᱤ ᱛᱮ᱾ ᱟᱨ ᱤᱧ ᱫᱚ ᱜᱷᱟᱴᱥᱤᱞᱟᱹ ᱠᱷᱚᱱᱤᱧ ᱯᱤᱡᱤ ᱠᱮᱜᱼᱟ, ᱱᱚᱰᱮ ᱯᱤᱡᱤ ᱵᱟᱝ ᱛᱟᱦᱮᱸ ᱠᱟᱱᱟ᱾ ᱟᱫᱚ ᱢᱟ ᱱᱤᱛᱚᱜ ᱟᱹᱰᱤ ᱱᱟᱯᱟᱭ ᱨᱟᱹᱥᱠᱟᱹ ᱠᱷᱚᱵᱚᱨ ᱡᱮ ᱱᱚᱰᱮ ᱠᱷᱚᱱ ᱯᱤᱡᱤ ᱮᱦᱚᱵ ᱮᱱᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱥᱴᱩᱰᱮᱱᱴ ᱠᱚ ᱥᱟᱞᱟᱜ ᱦᱚᱸ ᱧᱟᱯᱟᱢ ᱦᱩᱭᱱᱟ᱾ ᱟᱞᱚᱯᱮ ᱜᱟᱞᱢᱟᱨᱟᱣᱟ᱾ ᱟᱞᱮ ᱱᱩᱠᱩ ᱠᱚ ᱱᱟᱦᱟᱜ ᱢᱮᱱᱟᱜ ᱞᱮᱭᱟ ᱵᱷᱟᱜᱮ ᱜᱮ᱾ ᱟᱫᱚ ᱜᱨᱮᱡᱩᱭᱮᱥᱚᱱ ᱯᱟᱥ ᱯᱚᱨᱮ ᱢᱟ ᱱᱚᱰᱮ ᱯᱤᱡᱤ ᱢᱟ ᱵᱟᱝ ᱛᱟᱦᱮᱸ ᱠᱟᱱᱟ ᱥᱟᱱᱛᱟᱞᱤ ᱛᱮ᱾ ᱟᱫᱚ ᱪᱷᱩᱴᱟᱹᱣ ᱦᱩᱭ ᱞᱮᱱ ᱛᱟᱦᱮᱸᱫ ᱡᱮ ᱱᱚᱰᱮ ᱥᱟᱱᱛᱟᱞᱤ ᱛᱮ ᱯᱤᱡᱤ ᱦᱩᱭᱩᱜ ᱢᱟ᱾ ᱟᱫᱚ ᱪᱷᱩᱴᱟᱹᱣ ᱛᱮ ᱞᱮᱴᱟᱨ ᱠᱚ ᱮᱢ ᱦᱩᱭ ᱞᱮᱱ ᱛᱟᱦᱮᱸᱫ, ᱢᱮᱢᱳᱨᱮᱱᱰᱟᱢ ᱠᱚ, ᱵᱤᱥᱤ ᱠᱚ ᱦᱮᱡ ᱞᱮᱱ ᱛᱟᱦᱮᱸᱫ ᱠᱚᱞᱦᱟᱱ ᱤᱭᱩᱱᱤᱵᱷᱟᱨᱥᱤᱴᱤ ᱠᱚᱨᱮ ᱠᱷᱚᱱ᱾ ᱟᱫᱚ ᱞᱮᱴᱟᱨ ᱠᱚᱞᱮ ᱮᱢ ᱞᱮᱫ ᱜᱮ ᱛᱟᱦᱮᱸᱫ, ᱟᱨᱚ ᱟᱹᱰᱤ ᱜᱟᱱ ᱜᱮ ᱟᱱᱫᱳᱞᱚᱱ ᱠᱚ ᱦᱩᱭ ᱞᱮᱱ ᱛᱟᱦᱮᱸᱫ᱾ ᱚᱱᱟ ᱨᱮᱱᱟᱜ ᱯᱚᱨᱤᱱᱟᱢ ᱦᱩᱭᱱᱟ ᱡᱮ ᱱᱤᱛᱚᱜ ᱥᱟᱱᱛᱟᱞᱤ ᱰᱤᱯᱟᱨᱴᱢᱮᱱᱴ ᱪᱮ ᱥᱟᱱᱛᱟᱞᱤ ᱛᱮ ᱯᱤᱡᱤ ᱛᱟᱵᱚᱱ ᱪᱟᱹᱞᱩᱭᱮᱱᱟ, ᱟᱹᱰᱤ ᱨᱟᱹᱥᱠᱟᱹ ᱠᱟᱛᱷᱟ ᱠᱟᱱᱟ᱾ ᱟᱨ ᱚᱠᱚᱭ ᱠᱚ ᱯᱤᱡᱤ ᱠᱚ ᱯᱟᱲᱦᱟᱜ ᱠᱟᱱᱟ ᱱᱚᱣᱟ ᱢᱤᱫ ᱫᱤᱱ ᱦᱤᱞᱳᱜ, ᱱᱚᱣᱟ ᱫᱚ ᱟᱹᱰᱤ ᱪᱷᱩᱴᱟᱹᱣ ᱮᱱᱛᱮ ᱱᱚᱣᱟ ᱦᱩᱭᱱᱟ ᱱᱚᱰᱮ᱾ ᱵᱟᱠᱷᱟᱱ ᱟᱞᱮ ᱯᱟᱥ ᱟᱣᱩᱴ ᱯᱚᱨᱮ ᱫᱚ ᱦᱟᱸᱰᱮ ᱤᱭᱟᱹ ᱨᱮ, ᱱᱚᱰᱮ ᱜᱷᱟᱴᱥᱤᱞᱟᱹ ᱠᱚᱞᱮᱡᱽ ᱨᱮ ᱟᱞᱮ ᱯᱟᱲᱦᱟᱜ ᱠᱟᱱ ᱛᱟᱦᱮᱸᱫ᱾ ᱟᱹᱰᱤ ᱢᱩᱥᱠᱤᱞ ᱫᱤᱱ ᱜᱮ ᱦᱤᱡᱩᱜ ᱥᱮᱱᱚᱜ ᱟᱹᱰᱤ ᱢᱩᱥᱠᱤᱞ ᱵᱩᱡᱷᱟᱹᱜ ᱠᱟᱱ ᱛᱟᱦᱮᱸᱫ᱾ ᱟᱫᱚ ᱱᱚᱣᱟ ᱠᱚ ᱯᱟᱥ ᱮᱱᱛᱮ ᱟᱹᱰᱤ ᱨᱟᱹᱥᱠᱟᱹ ᱵᱩᱡᱷᱟᱹᱣ ᱮᱱᱟ ᱡᱮ ᱱᱚᱰᱮ ᱯᱤᱡᱤ ᱮᱦᱚᱵ ᱮᱱᱟ᱾ ᱟᱨ ᱢᱟ ᱟᱯᱮ ᱠᱚ ᱯᱤᱡᱤ ᱠᱚᱯᱮ ᱯᱟᱲᱦᱟᱜ ᱠᱟᱱᱟ, ᱱᱟᱯᱟᱭ ᱛᱮ ᱯᱟᱲᱦᱟᱜ ᱯᱮ᱾ ᱟᱨ ᱱᱚᱰᱮ ᱥᱩᱨ ᱨᱮ ᱛᱟᱵᱚ ᱦᱩᱭᱱᱟ, ᱟᱨ ᱢᱟᱲᱟᱝ ᱥᱮᱫ ᱡᱟᱦᱟᱸ ᱛᱤᱱᱟᱹᱜ ᱯᱮ ᱯᱟᱲᱦᱟᱣ ᱫᱟᱲᱮᱭᱟᱜᱼᱟ, ᱯᱟᱲᱦᱟᱜ ᱯᱮ ᱛᱟᱵᱚ᱾ ᱟᱨ ᱟᱞᱮ ᱫᱚ ᱱᱚᱰᱮ ᱮᱞᱵᱤᱮᱥ ᱠᱷᱚᱱ ᱞᱮ ᱯᱟᱥ ᱟᱣᱩᱴ ᱠᱟᱛᱮ ᱦᱟᱸᱰᱮ ᱜᱷᱟᱴᱥᱤᱞᱟᱹ ᱞᱮ ᱯᱟᱲᱦᱟᱣᱮᱱᱟ᱾ ᱟᱨ ᱱᱚᱜᱼᱚᱭ ᱛᱮᱦᱮᱧᱟᱜ ᱟᱯᱮ ᱥᱟᱡᱟᱣ ᱥᱟᱯᱲᱟᱣ ᱠᱚ ᱟᱹᱰᱤ ᱱᱟᱯᱟᱭ ᱯᱮ ᱥᱟᱡᱟᱣ ᱥᱟᱯᱲᱟᱣ ᱠᱮᱜᱼᱟ᱾ ᱟᱹᱰᱤ ᱜᱟᱱ ᱜᱮᱵᱚ ᱪᱷᱩᱴᱟᱹᱣ ᱞᱮᱱᱟ ᱟᱨ ᱟᱹᱰᱤ ᱜᱟᱱ ᱠᱤᱪᱷᱩ ᱠᱚ ᱵᱟᱞᱮ ᱥᱮᱞᱮᱫ ᱫᱟᱲᱮᱭᱟᱫᱟ ᱟᱞᱮ ᱠᱚ᱾ ᱟᱹᱰᱤ ᱱᱟᱯᱟᱭ ᱵᱚ ᱠᱟᱨᱚᱱ ᱫᱚ ᱱᱮᱠᱥᱴ ᱴᱤᱢ, ᱟᱫᱚ ᱱᱩᱠᱩ ᱠᱚᱦᱚᱸ ᱟᱹᱰᱤ ᱨᱟᱹᱥᱠᱟᱹ ᱜᱮ ᱱᱟᱜ ᱠᱚ ᱵᱩᱡᱷᱟᱹᱣ ᱠᱮᱜᱼᱟ ᱯᱟᱞᱮᱱ᱾ ᱟᱫᱚ ᱱᱚᱣᱟ ᱯᱷᱤᱰᱵᱮᱠ ᱦᱚᱸ ᱟᱵᱚ ᱥᱟᱱᱛᱟᱲᱤ ᱵᱤᱵᱷᱟᱜᱽ ᱯᱟᱦᱴᱟ ᱥᱮᱫ ᱠᱷᱚᱱ ᱫᱚ ᱵᱮᱥ ᱜᱮ ᱪᱟᱞᱟᱜ ᱵᱩᱡᱷᱟᱹᱜ ᱠᱟᱱᱟ᱾ ᱟᱨ ᱮᱴᱟᱜ ᱰᱤᱯᱟᱨᱴᱢᱮᱱᱴ ᱠᱚᱣᱟᱜ ᱦᱚᱸ ᱟᱹᱰᱤ ᱠᱚ ᱪᱟᱞᱟᱜ ᱠᱟᱱᱟ, ᱜᱟᱯᱟᱞᱢᱟᱨᱟᱣ ᱠᱚ ᱪᱟᱞᱟᱜ ᱠᱟᱱᱟ᱾ ᱟᱸᱡᱚᱢᱚᱜ ᱠᱟᱱᱟ ᱩᱱᱠᱩᱣᱟᱜ ᱯᱷᱤᱰᱵᱮᱠ ᱫᱚ ᱱᱟᱜ ᱵᱷᱟᱹᱜᱤ ᱫᱚ ᱵᱟᱭ ᱦᱩᱭᱩᱜ ᱠᱟᱱᱟ᱾ ᱟᱫᱚ ᱟᱯᱮ ᱠᱚᱣᱟᱜ ᱪᱷᱩᱴᱟᱹᱣ ᱟᱨ ᱟᱯᱮ ᱠᱚᱣᱟᱜ, ᱟᱵᱚ ᱠᱚᱣᱟᱜ ᱪᱷᱩᱴᱟᱹᱣ ᱛᱮ ᱵᱩᱡᱷᱟᱹᱜ ᱠᱟᱱᱟ ᱱᱚᱣᱟ ᱱᱮᱠ ᱴᱤᱢ ᱟᱹᱰᱤ ᱵᱚ ᱨᱟᱹᱥᱠᱟᱹ ᱥᱟᱛᱮᱜ ᱠᱚ ᱢᱟ ᱱᱚᱝᱠᱟ ᱜᱮ ᱡᱩᱢᱤᱫ ᱛᱟᱦᱮᱱ ᱢᱟ᱾ ᱟᱨ ᱟᱯᱮ ᱛᱟᱞᱟᱨᱮ ᱢᱤᱫᱴᱤᱡ ᱱᱚᱝᱠᱟ ᱢᱚᱱᱤᱴᱚᱨ ᱞᱮᱠᱟ ᱫᱚᱦᱚ ᱠᱟᱛᱮ, ᱢᱚᱱᱤᱴᱚᱨ ᱞᱮᱠᱟ ᱟᱯᱮ ᱛᱟᱞᱟᱨᱮ ᱡᱟᱦᱟᱸᱭ ᱠᱞᱟᱥ ᱨᱮ ᱢᱚᱱᱤᱴᱚᱨ ᱞᱮᱠᱟ ᱫᱚᱦᱚ ᱠᱟᱛᱮ, ᱡᱮᱢᱚᱱ ᱟᱞᱮ ᱛᱟᱞᱟᱨᱮ ᱢᱚᱱᱤᱴᱚᱨ ᱮ ᱛᱟᱦᱮᱸ ᱠᱟᱱᱟ ᱢᱤᱫ ᱦᱚᱲ, ᱢᱚᱱᱳᱡᱽ ᱵᱟᱹᱵᱩ, ᱚᱱᱠᱟ ᱜᱮ ᱟᱯᱮ ᱛᱟᱞᱟᱨᱮ ᱢᱤᱫᱴᱤᱡ ᱢᱚᱱᱤᱴᱚᱨ ᱫᱚᱦᱚ ᱠᱟᱛᱮ, ᱡᱮᱢᱚᱱ ᱡᱚᱛᱚ ᱦᱚᱲᱟᱜ ᱠᱚᱱᱴᱟᱠᱴ ᱱᱟᱢᱵᱟᱨ ᱟᱯᱟᱛ ᱨᱮ ᱫᱚᱦᱚ ᱠᱟᱜ ᱯᱮ, ᱮᱱᱠᱷᱟᱱ ᱡᱟᱦᱟᱱᱟᱜ ᱜᱮ ᱚᱞ ᱯᱟᱲᱦᱟᱣ ᱨᱮ, ᱱᱳᱴᱥ ᱨᱮ, ᱜᱚᱲᱚ ᱜᱚᱯᱚᱲᱚ ᱨᱮ, ᱮᱱᱠᱷᱟᱱ ᱡᱟᱦᱟᱱᱟᱜ ᱜᱮ ᱠᱚᱥᱪᱮᱱ ᱠᱚ, ᱟᱱᱥᱟᱨ ᱠᱚ, ᱚᱱᱟ ᱜᱚᱲᱚ ᱜᱚᱯᱚᱲᱚ ᱯᱮ ᱮᱢ ᱫᱟᱲᱮᱭᱟᱜᱼᱟ᱾ ᱮᱱᱠᱷᱟᱱ ᱠᱚᱱᱴᱟᱠᱴ ᱱᱟᱢᱵᱟᱨ ᱠᱚ ᱟᱯᱟᱛ ᱨᱮ ᱫᱚᱦᱚ ᱠᱟᱜ ᱯᱮ ᱟᱨ ᱢᱚᱱᱤᱴᱚᱨ ᱞᱮᱠᱟ ᱫᱚᱦᱚ ᱠᱟᱜ ᱯᱮ᱾ ᱟᱨ ᱡᱮᱢᱚᱱ ᱩᱱᱤ SMS ᱟᱯᱮᱭᱟ, ᱠᱷᱚᱵᱚᱨ ᱟᱯᱮᱭᱟ, ᱡᱟᱦᱟᱱᱟᱜ ᱜᱮ ᱦᱩᱭᱩᱜ ᱠᱷᱟᱱ ᱠᱚᱞᱮᱡᱽ ᱨᱮᱱᱟᱜ, ᱵᱟᱠᱷᱟᱱ ᱚᱠᱚᱭ ᱠᱚᱫᱚ ᱨᱮᱜᱩᱞᱟᱨ ᱵᱟᱵᱚ ᱦᱤᱡᱩᱜ ᱠᱟᱱᱟ, ᱮᱱᱠᱷᱟᱱ ᱵᱟᱵᱚ ᱵᱟᱰᱟᱭ ᱡᱚᱝᱟ ᱪᱮᱫ ᱠᱚ ᱦᱩᱭᱩᱜ ᱠᱟᱱᱟ, ᱪᱮᱫ ᱫᱚ ᱵᱟᱝ ᱦᱩᱭᱩᱜ ᱠᱟᱱᱟ᱾ ᱮᱱᱠᱷᱟᱱ ᱟᱯᱮ ᱛᱟᱞᱟᱨᱮ ᱢᱤᱫᱴᱤᱡ ᱢᱚᱱᱤᱴᱚᱨ ᱞᱮᱠᱟ ᱫᱚᱦᱚ ᱠᱟᱜ ᱯᱮ, ᱡᱮ ᱩᱱᱤ ᱟᱯᱮᱭᱟᱜ ᱡᱚᱛᱚ ᱠᱚᱱᱴᱟᱠᱴ ᱱᱚᱢᱵᱚᱨ ᱠᱚ ᱫᱚᱦᱚ ᱠᱟᱜᱼᱟ᱾ ᱟᱨ ᱢᱟᱹᱦᱱᱟᱹ ᱨᱮ ᱵᱟᱝᱠᱷᱟᱱ 10 ᱴᱟᱠᱟ ᱮᱢᱟᱭ ᱯᱮ, 5 ᱴᱟᱠᱟ ᱮᱢᱟᱭ ᱯᱮ, ᱡᱮᱢᱚᱱ ᱟᱡ ᱯᱩᱭᱥᱟᱹ ᱵᱷᱚᱨᱟᱣ, ᱢᱳᱵᱟᱭᱤᱞ ᱨᱮ ᱯᱮᱨᱮᱡᱟ, ᱠᱚᱞ ᱟᱯᱮᱭᱟ, ᱵᱟᱝᱠᱷᱟᱱ SMS ᱟᱯᱮᱭᱟ, ᱡᱟᱦᱟᱱᱟᱜ ᱤᱢᱟᱨᱡᱮᱱᱥᱤ ᱦᱩᱭᱩᱜ ᱠᱟᱱᱟ ᱥᱟᱱᱛᱟᱲᱤ ᱵᱤᱵᱷᱟᱜᱽ ᱨᱮᱱᱟᱜ᱾ ᱮᱱᱠᱷᱟᱱ ᱚᱱᱟᱜᱮ ᱢᱤᱫᱴᱮᱱ ᱞᱮᱠᱟ ᱫᱚᱦᱚ ᱠᱟᱜ ᱯᱮ ᱟᱨ ᱟᱯᱟᱥ ᱨᱮ ᱡᱩᱢᱤᱫ ᱫᱚᱦᱚᱭ ᱯᱮ ᱛᱟᱵᱚ᱾ ᱟᱨ ᱡᱟᱦᱟᱱᱟᱜ ᱦᱩᱭᱩᱜ ᱠᱟᱱᱟ ᱠᱚᱞᱮᱡᱽ ᱨᱮᱱᱟᱜ, ᱮᱱᱠᱷᱟᱱ ᱯᱮ ᱵᱟᱰᱟᱭ ᱧᱟᱢᱟ᱾ ᱱᱳᱴᱥ ᱠᱚ ᱟᱨ ᱠᱚᱥᱪᱮᱱ ᱵᱮᱝᱠ ᱠᱚ, ᱮᱠᱡᱟᱢ ᱠᱚ, ᱮᱢᱟᱱ ᱛᱮᱢᱟᱱ ᱠᱚ ᱡᱚᱛᱚ ᱠᱷᱚᱵᱚᱨ ᱠᱚᱯᱮ ᱵᱟᱰᱟᱭ ᱧᱟᱢᱟ᱾ ᱚᱱᱮ ᱚᱱᱠᱟ ᱠᱟᱛᱷᱟ᱾ ᱡᱚᱛᱚ ᱦᱚᱲ ᱥᱟᱞᱟᱜ ᱜᱮ ᱵᱮᱥ ᱥᱟᱹᱜᱟᱹᱭ ᱫᱚᱦᱚᱭ ᱯᱮ, ᱜᱟᱯᱟᱞᱢᱟᱨᱟᱣ ᱠᱚ ᱟᱨ ᱟᱯᱟᱥ ᱨᱮ ᱠᱚᱱᱴᱟᱠᱴ ᱛᱟᱦᱮᱱ ᱯᱮ, ᱮᱱᱠᱷᱟᱱ ᱡᱟᱦᱟᱱᱟᱜ ᱜᱮ ᱟᱯᱟᱥ ᱨᱮ ᱯᱮ ᱜᱚᱲᱚ ᱜᱚᱯᱚᱲᱚ ᱫᱟᱲᱮᱭᱟᱜᱼᱟ᱾ ᱚᱱᱟᱜᱮ ᱠᱟᱛᱷᱟ ᱫᱚ᱾ ᱟᱨ ᱪᱮᱠᱟᱛᱮ ᱱᱤᱛᱚᱜ ᱥᱟᱱᱛᱟᱞᱤ ᱨᱮᱱᱟᱜ ᱡᱟᱦᱟᱱᱟᱜ ᱱᱳᱴᱥ ᱠᱚ ᱵᱟᱭ ᱧᱟᱢᱚᱜ ᱠᱟᱱᱟ, ᱵᱟᱡᱟᱨ ᱨᱮ ᱠᱤᱛᱟᱹᱵ ᱠᱚ ᱵᱟᱭ ᱧᱟᱢᱚᱜ ᱠᱟᱱᱟ, ᱚᱱᱟ ᱪᱮᱠᱟ ᱡᱟᱦᱟᱸᱭ ᱥᱤᱱᱤᱭᱟᱨ ᱠᱚᱴᱷᱮᱱ ᱠᱚ ᱱᱳᱴᱥ ᱠᱚ ᱫᱚᱨᱠᱟᱨᱚᱜᱼᱟ, ᱠᱤᱛᱟᱹᱵ ᱠᱚ ᱫᱚᱨᱠᱟᱨᱚᱜᱼᱟ, ᱠᱚᱱᱴᱟᱠᱴ ᱞᱮᱯᱮ᱾ ᱟᱨ ᱥᱮ ᱵᱟᱝ ᱟᱯᱮ ᱨᱮ ᱱᱚᱝᱠᱟ ᱡᱳᱜᱟᱡᱳᱜᱽ ᱛᱟᱦᱮᱱ ᱠᱷᱟᱱ ᱱᱳᱴᱥ ᱠᱚᱯᱮ ᱟᱯᱟᱥ ᱨᱮᱯᱮ ᱥᱮᱭᱟᱨ ᱫᱟᱲᱮᱭᱟᱜᱼᱟ᱾ ᱚᱱᱮ ᱚᱱᱟᱜᱮ ᱮᱴᱠᱮᱴᱚᱬᱮ ᱫᱚ ᱢᱮᱱᱟᱜ ᱜᱮᱭᱟ, ᱥᱟᱱᱛᱟᱲᱤ ᱨᱮᱱᱟᱜ ᱟᱹᱰᱤᱜᱟᱱ ᱠᱤᱛᱟᱹᱵ ᱠᱚ ᱯᱚᱛᱚᱵ ᱠᱚ ᱵᱟᱭ ᱧᱟᱢᱚᱜ ᱠᱟᱱᱟ᱾ ᱱᱤᱛᱚᱜ ᱫᱚ ᱵᱟᱯᱮ ᱴᱷᱤᱠᱟᱹᱭᱟ, ᱱᱚᱣᱟ ᱫᱚ ᱮᱠᱡᱟᱢ ᱛᱤᱥ ᱨᱮᱱᱟᱜ ᱦᱩᱭᱩᱜᱼᱟ, ᱩᱱ ᱡᱚᱦᱚᱜ ᱯᱮ ᱵᱩᱡᱷᱟᱹᱣ ᱧᱟᱢᱟ ᱱᱚᱣᱟ ᱠᱚᱫᱚ᱾ ᱚᱱᱟ ᱪᱤᱠᱟᱹ ᱢᱟᱲᱟᱝ ᱠᱷᱚᱱ ᱱᱤᱛᱚᱜ ᱥᱟᱡᱟᱣ ᱥᱟᱯᱲᱟᱣ ᱛᱟᱦᱮᱱ ᱯᱮ ᱚᱱᱠᱟ᱾ ᱚᱱᱟ ᱜᱮ ᱠᱟᱛᱷᱟ ᱫᱚ᱾ ᱢᱟ ᱥᱟᱱᱟᱢ ᱠᱚ ᱡᱚᱦᱟᱨ᱾ ᱚᱱᱟ ᱱᱟᱦᱟᱜ ᱵᱚᱱ ᱥᱚᱫᱚᱨᱟ, ᱪᱮ? ᱴᱷᱤᱠ ᱜᱮᱭᱟ ᱥᱮ? ᱦᱳᱭ ᱛᱚ᱾ ᱠᱚᱲᱟ ᱜᱤᱫᱽᱨᱟᱹ ᱠᱚᱫᱚ ᱵᱚᱱ ᱪᱮᱫ ᱦᱚᱸ ᱵᱟᱵᱚᱱ ᱞᱟᱹᱭᱟ ᱫᱚ᱾ ᱦᱳᱭ ᱛᱚ᱾ ᱦᱮᱸ? ᱠᱚᱲᱟ ᱜᱤᱫᱽᱨᱟᱹ ᱠᱩᱞᱤ᱾ ᱛᱟᱭᱚᱢ ᱥᱮᱫ ᱨᱮ ᱢᱮᱱᱟᱜ ᱵᱚᱱ ᱫᱚ ᱠᱚᱲᱟ ᱠᱚ᱾ ᱪᱮᱫ ᱞᱮᱠᱟ? ᱴᱟᱢᱟᱠ ᱵᱚᱱ ᱜᱚᱜᱟ? ᱛᱮᱞᱟᱭᱟᱵᱚᱱ᱾ ᱥᱮᱨᱮᱧ ᱦᱚᱸ ᱜᱟᱱᱚᱜ ᱜᱮᱭᱟ ᱪᱮ? ᱥᱮ ᱢᱟ ᱛᱟᱵᱚᱱ᱾ ᱵᱟᱨᱭᱟ ᱰᱟᱠ ᱮᱦᱚᱵ ᱵᱚᱱ᱾ ᱚᱱᱟ ᱪᱮᱫ ᱤᱧ ᱢᱮᱱ ᱠᱮᱜᱼᱟ, ᱛᱟᱞᱟᱨᱮ ᱵᱟᱵᱚᱱ ᱜᱟᱞᱢᱟᱨᱟᱣᱟ, ᱵᱟᱠᱷᱟᱱ ᱪᱮᱠᱟ ᱵᱚᱱ ᱟᱸᱡᱚᱢᱟ ᱪᱮᱫ ᱮ ᱥᱮᱨᱮᱧᱮᱜᱼᱟ, ᱪᱮᱫ ᱵᱟᱝ? ᱟᱯᱮ ᱡᱩᱫᱤ ᱱᱚᱝᱠᱟ ᱯᱮ ᱚᱡᱚᱜᱟ, ᱱᱚᱝᱠᱟ ᱯᱮ ᱟᱸᱡᱚᱢ ᱠᱷᱟᱱ, ᱩᱱᱟᱹᱜ ᱥᱟᱸᱜᱮ ᱦᱚᱲ ᱱᱚᱝᱠᱟ ᱯᱮ ᱟᱸᱡᱚᱢ ᱥᱮ ᱨᱟᱴᱟ ᱯᱟᱴᱟ ᱜᱮ ᱟᱸᱡᱚᱢᱚᱜ ᱠᱟᱱᱟ, ᱦᱮᱸ ᱥᱮ? ᱮᱱᱠᱷᱟᱱ ᱚᱱᱟ ᱞᱟᱹᱜᱤᱫ ᱛᱮ ᱡᱟᱦᱟᱱᱟᱜ ᱨᱚᱲ ᱟᱸᱡᱚᱢ ᱢᱩᱪᱟᱹᱫ ᱫᱷᱟᱹᱵᱤᱡ ᱮᱱᱠᱷᱟᱱ ᱫᱚ ᱦᱚᱴᱚᱜ ᱯᱮᱨᱮᱡ ᱵᱟᱦᱟ ᱜᱚᱪᱷᱟ ᱥᱟᱨᱮ, ᱦᱚᱴᱚᱜ ᱯᱮᱨᱮᱡ ᱵᱟᱦᱟ ᱜᱚᱪᱷᱟ ᱥᱟᱨᱮ᱾ ᱛᱟᱺᱜᱤ ᱛᱤᱱ ᱜᱟᱰᱟ ᱠᱩᱧ ᱫᱟᱜ, ᱫᱟᱜ ᱫᱚ ᱥᱮᱛᱮᱧ ᱟᱠᱟᱱᱟ ᱛᱚᱣᱟ ᱞᱮᱠᱟ, ᱫᱟᱜ ᱫᱚ ᱥᱮᱛᱮᱧ ᱟᱠᱟᱱᱟ ᱛᱚᱣᱟ ᱞᱮᱠᱟ᱾ ᱞᱩᱭᱟᱞᱟᱝ, ᱞᱩᱭᱟᱞᱟᱝ, ᱵᱷᱩᱨᱟᱹᱜᱟᱞᱟᱝ, ᱵᱷᱩᱨᱟᱹᱜᱟᱞᱟᱝ, ᱦᱤᱞᱤ ᱯᱮᱨᱮᱡ ᱫᱟᱜ ᱴᱩᱠᱩᱡ ᱥᱟᱨᱮ, ᱦᱤᱞᱤ ᱯᱮᱨᱮᱡ ᱫᱟᱜ ᱴᱩᱠᱩᱡ ᱥᱟᱨᱮ, ᱦᱤᱞᱤ ᱯᱮᱨᱮᱡ ᱫᱟᱜ ᱴᱩᱠᱩᱡ ᱥᱟᱨᱮ, ᱦᱤᱞᱤ ᱯᱮᱨᱮᱡ ᱫᱟᱜ ᱴᱩᱠᱩᱡ ᱥᱟᱨᱮ᱾ ᱥᱮᱬᱟ ᱠᱟᱛᱮ ᱰᱟᱠᱛᱚᱨ ᱵᱮᱱᱟᱜᱼᱟ᱾ ᱟᱨ ᱚᱠᱟᱨᱮ ᱟᱯᱱᱟᱨ ᱢᱤᱫᱴᱮᱱ ᱵᱷᱩᱨᱛᱤ ᱢᱟᱠᱚ ᱵᱷᱩᱨᱛᱤ ᱠᱟᱫᱤᱧᱟ, ᱟᱯᱱᱟᱨ ᱢᱟ ᱩᱱᱟᱹᱜ ᱢᱟ ᱜᱮᱭᱟᱱ ᱥᱮᱭᱟᱱ ᱠᱚ ᱵᱟᱝᱟ᱾ ᱢᱮᱱᱠᱷᱟᱱ ᱵᱷᱩᱨᱛᱤ ᱠᱟᱫᱤᱧᱟ ᱠᱚ, ᱥᱠᱩᱞ ᱨᱤᱧ ᱪᱟᱞᱟᱣᱮᱱᱟ ᱠᱩᱱᱫᱚᱱᱚᱜᱚᱨ, ᱦᱮᱸ ᱥᱮ, ᱚᱸᱰᱮ ᱜᱮ ᱛᱟᱞᱮ ᱥᱩᱨᱩᱜᱼᱟ ᱥᱮ᱾ ᱛᱚ ᱚᱸᱰᱮ ᱠᱚ ᱵᱷᱩᱨᱛᱤ ᱞᱮᱫᱤᱧᱟ, ᱮᱱᱠᱷᱟᱱ ᱦᱤᱡᱩᱜ ᱠᱟᱹᱱᱟᱹᱧ ᱟᱨ ᱤᱧ ᱟᱭᱳ ᱤᱧ ᱵᱟᱵᱟ ᱫᱚ ᱫᱚᱢᱮ ᱠᱤᱱ ᱱᱮᱭᱟᱣ ᱠᱟᱱᱟ ᱚᱲᱟᱜ ᱨᱮ᱾ ᱮᱱᱠᱷᱟᱱ ᱤᱧ ᱟᱭᱳ ᱨᱟᱹᱜᱤᱭᱮᱱᱟᱭ, ᱢᱤᱫ ᱫᱤᱱ ᱤᱧ ᱵᱟᱵᱟ ᱥᱟᱱᱟᱢ ᱨᱮ ᱮᱢᱟᱭ ᱟᱹᱜᱩ ᱪᱤᱠᱟᱹ ᱵᱟᱲᱟ ᱠᱮᱫ ᱦᱮᱸ, ᱢᱟ ᱪᱤᱠᱟᱹᱭᱮᱱᱟ ᱥᱮ? ᱤᱧ ᱵᱟᱵᱟ ᱡᱤᱭᱚᱱ ᱢᱟᱹᱡᱷᱤ ᱢᱤᱫ ᱮᱠᱫᱚᱢ ᱱᱟᱥᱮ ᱱᱟᱜ ᱵᱟᱧᱪᱟᱣᱮᱱᱟ᱾ ᱮᱱᱠᱷᱟᱱ ᱢᱮᱛᱟᱭ ᱠᱟᱱᱟᱭ, ᱤᱧ ᱟᱭᱳ, "You shut up!" ᱢᱮᱛᱟᱭ ᱠᱟᱱᱟᱭ᱾ ᱤᱧ ᱟᱭᱳ ᱫᱚ ᱢᱮᱱ ᱠᱮᱜᱼᱟ, "You shut up!" ᱟᱨ ᱚᱱᱟ ᱢᱟᱲᱟᱝ ᱨᱮ ᱪᱮᱫ ᱦᱩᱭ ᱞᱮᱱᱟ, ᱚᱱᱟ ᱢᱟ ᱦᱟᱸᱜ ᱵᱟᱹᱧ ᱞᱟᱹᱭ ᱟᱠᱟᱫ ᱠᱚᱣᱟ᱾ ᱚᱱᱟ ᱢᱟᱲᱟᱝ ᱨᱮᱫᱚ ᱱᱚᱝᱠᱟᱭᱮᱱᱟ, ᱥᱠᱩᱞ ᱨᱮ ᱢᱮᱰᱟᱢ, ᱤᱧ ᱫᱚ ᱢᱩᱪᱟᱹᱫ ᱨᱮᱜᱮᱧ ᱫᱩᱲᱩᱵ ᱛᱟᱦᱮᱱ ᱫᱤᱱ ᱜᱮ᱾ ᱢᱟᱲᱟᱝ ᱥᱮᱫ ᱨᱮᱫᱚ ᱪᱮᱫ ᱞᱟᱹᱜᱤᱫ? ᱢᱟᱲᱟᱝ ᱥᱮᱫ ᱨᱮᱱ ᱫᱚᱠᱚ ᱠᱩᱞᱤᱭᱟ᱾ ᱮᱱᱠᱷᱟᱱ ᱤᱱᱟᱹ ᱦᱤᱞᱳᱜ ᱫᱚ ᱪᱤᱠᱟᱹᱭᱮᱱᱟ? ᱵᱚᱫᱚᱞᱮᱱᱟ᱾ ᱮᱴᱟᱜ ᱢᱮᱰᱟᱢ ᱦᱮᱡ ᱮᱱᱟᱭ, ᱢᱮᱱᱮᱜᱼᱟ, "ᱛᱮᱦᱮᱧ ᱫᱚ ᱛᱟᱭᱚᱢ ᱥᱮᱫ ᱠᱷᱚᱱ ᱯᱟᱲᱦᱟᱣ ᱯᱮ᱾" ᱮᱱᱠᱷᱟᱱ ᱮᱦᱚᱵ ᱨᱮ ᱤᱧ ᱜᱮᱠᱚ ᱛᱤᱸᱜᱩ ᱦᱚᱪᱚ ᱠᱤᱫᱤᱧᱟ᱾ ᱢᱤᱛᱟᱹᱧ ᱠᱟᱱᱟ, "ᱡᱟᱦᱟᱸ ᱛᱤᱱᱟᱹᱜ ᱜᱮ ᱯᱮᱭᱟ, ᱯᱩᱱᱭᱟᱹ, ᱢᱚᱬᱮ ᱜᱚᱴᱮᱡ ᱜᱟᱱ ᱥᱮᱱᱴᱮᱱᱥ ᱞᱟᱹᱭ ᱢᱮ᱾" ᱮᱱᱠᱷᱟᱱ ᱤᱧ ᱢᱟ ᱛᱤᱥ ᱦᱚᱸ ᱵᱟᱹᱧ ᱢᱮᱱ ᱵᱟᱲᱟ ᱟᱠᱟᱫ ᱥᱮᱱᱴᱮᱱᱥ᱾ ᱪᱮᱫ ᱡᱤᱱᱤᱥ ᱦᱚᱸ ᱵᱟᱹᱧ ᱵᱟᱲᱟᱭ ᱫᱚ ᱤᱝᱞᱤᱥ ᱜᱮ᱾ ᱮᱱᱠᱷᱟᱱ ᱛᱤᱸᱜᱩᱭᱮᱱᱟ, ᱵᱟᱛᱟᱣ, ᱮᱱᱠᱷᱟᱱ ᱛᱷᱤᱨ ᱟᱠᱟᱱᱟ᱾ ᱮᱱᱠᱷᱟᱱ ᱟᱹᱜᱩ ᱠᱤᱫᱤᱧᱟ ᱠᱚ ᱢᱟᱲᱟᱝ ᱥᱮᱫ ᱨᱮ᱾ ᱢᱮᱱᱮᱫᱼᱟᱭ, ᱡᱩᱫᱤ ᱜᱟᱯᱟ ᱠᱷᱚᱱ, ᱜᱟᱯᱟ ᱵᱷᱤᱛᱤᱨ ᱨᱮ ᱯᱮᱭᱟ ᱯᱩᱱᱭᱟᱹ ᱵᱟᱠᱷᱟᱱ ᱵᱟᱨᱭᱟ ᱯᱮᱭᱟ ᱨᱮᱦᱚᱸ ᱥᱮᱱᱴᱮᱱᱥ ᱵᱮᱱᱟᱣ ᱠᱟᱛᱮ ᱵᱟᱢ ᱟᱹᱜᱩᱭᱟ, ᱮᱱᱠᱷᱟᱱ ᱟᱢ ᱫᱚ ᱥᱠᱩᱞ ᱠᱷᱚᱱ ᱞᱮ ᱚᱰᱚᱠ ᱢᱮᱭᱟ᱾ ᱮᱱᱠᱷᱟᱱ ᱟᱯᱱᱟᱨ ᱢᱟ ᱵᱚᱛᱚᱨ ᱦᱚᱲ, ᱦᱮᱸ ᱥᱮ? ᱮᱱᱠᱷᱟᱱ ᱚᱲᱟᱜ ᱨᱮᱦᱚᱸ ᱵᱟᱠᱷᱟᱱ ᱟᱹᱰᱤ ᱠᱚ ᱮᱜᱮᱨᱟ᱾ ᱡᱟᱦᱟᱸ ᱞᱮᱠᱟ ᱱᱟᱦᱟᱜ, ᱡᱟᱦᱟᱸ ᱞᱮᱠᱟ ᱚᱲᱟᱜ ᱤᱧ ᱪᱟᱞᱟᱜ ᱠᱟᱱᱟ, ᱤᱧ ᱵᱟᱵᱟ ᱛᱟᱹᱠᱤᱱ ᱠᱤᱱ ᱱᱮᱭᱟᱜ ᱠᱟᱱᱟ᱾ ᱤᱧ ᱟᱭᱳ ᱡᱚᱠᱷᱚᱱᱮ ᱢᱮᱱ ᱠᱮᱜᱼᱟ ᱥᱮ, ᱢᱮᱱᱟ, "You shut up!" ᱮᱱᱠᱷᱟᱱ ᱤᱧᱤᱧ ᱟᱸᱡᱚᱢ ᱠᱮᱜᱼᱟ, ᱚᱱᱟ ᱢᱟ ᱤᱝᱞᱤᱥ ᱠᱟᱛᱷᱟ ᱠᱟᱱᱟ᱾ ᱚᱸᱰᱮ ᱜᱮ ᱠᱚᱯᱤ ᱚᱰᱚᱠ ᱠᱟᱛᱮᱧ ᱚᱞ ᱜᱚᱫ ᱠᱟᱫᱟ, "You shut up!" ᱦᱮᱸ ᱥᱮ? ᱮᱱᱠᱷᱟᱱ ᱤᱧ ᱦᱚᱸ ᱟᱹᱰᱤ ᱠᱩᱥᱤᱧ ᱵᱩᱡᱷᱟᱹᱣ ᱠᱮᱜᱼᱟ᱾ ᱢᱮᱱᱮᱜᱼᱟ, "You shut up" ᱢᱟ, ᱭᱩ ᱢᱟᱱᱮᱧ ᱟᱸᱡᱚᱢ ᱟᱠᱟᱫ ᱤᱝᱞᱤᱥ ᱠᱟᱛᱷᱟ ᱠᱟᱱᱟ, ᱯᱟᱞᱮᱱ ᱥᱟᱴ ᱟᱯ ᱦᱚᱸ ᱦᱩᱭ ᱫᱟᱲᱮᱭᱟᱜᱼᱟ ᱤᱝᱞᱤᱥ ᱠᱟᱛᱷᱟ ᱠᱟᱱᱟ᱾ ᱦᱮᱸ ᱥᱮ? ᱮᱱᱠᱷᱟᱱ ᱪᱤᱠᱟᱹᱭᱮᱱᱟ, ᱟᱯᱮ ᱚᱞ ᱧᱚᱜ ᱠᱟᱜ ᱯᱮ, "You shut up" ᱢᱮᱱᱛᱮ, ᱴᱷᱤᱠ ᱜᱮᱭᱟ? ᱮᱦᱚᱵ᱾ ᱮᱱᱠᱷᱟᱱ ᱚᱞ ᱠᱮᱫ ᱟᱹᱰᱤ ᱠᱩᱥᱤ᱾ ᱮᱱᱠᱷᱟᱱ ᱤᱧ ᱵᱟᱵᱟ ᱥᱮᱛᱟᱜ ᱨᱮ ᱤᱭᱟᱹ ᱪᱟᱞᱟᱜ ᱠᱟᱱ ᱛᱟᱦᱮᱸᱫ, T20 ᱫᱚ ᱵᱟᱝ ᱜᱮ, ᱚᱣᱟᱱ ᱰᱮ ᱦᱩᱭᱩᱜ ᱠᱟᱱ ᱛᱟᱦᱮᱸᱫ ᱠᱨᱤᱠᱮᱴ᱾ ᱮᱱᱠᱷᱟᱱ ᱤᱧ ᱵᱟᱵᱟ ᱫᱚ ᱤᱭᱟᱹ ᱯᱷᱮᱱ ᱫᱚ ᱟᱹᱰᱤ ᱥᱮᱬᱟ ᱠᱟᱱᱟ, ᱥᱟᱪᱤᱱᱤᱡ ᱯᱷᱮᱱ ᱫᱚ ᱟᱹᱰᱤ ᱥᱮᱬᱟ ᱠᱟᱱᱟ, ᱴᱷᱤᱠ ᱜᱮᱭᱟ? ᱥᱟᱪᱤᱱ ᱮᱠᱫᱚᱢ ᱫᱩᱲᱩᱵ ᱟᱠᱟᱱᱟ, ᱤᱧ ᱵᱟᱵᱟ ᱫᱚ ᱢᱟᱹᱪᱤ ᱨᱮ ᱫᱩᱲᱩᱵ ᱟᱠᱟᱱᱟᱭ ᱟᱨ ᱤᱧ ᱫᱚ ᱚᱛ ᱨᱤᱧ ᱫᱩᱲᱩᱵ ᱟᱠᱟᱱᱟ, ᱦᱮᱸ ᱥᱮ, ᱯᱟᱴᱜᱟᱸᱰᱳ ᱠᱟᱛᱮ᱾ ᱮᱱᱠᱷᱟᱱ ᱨᱩᱴᱤ ᱞᱤᱧ ᱡᱚᱢᱮᱫ ᱛᱟᱦᱮᱸᱫ, ᱮᱱᱠᱷᱟᱱ ᱥᱟᱪᱤᱱ ᱮᱠᱫᱚᱢ ᱮ ᱮᱢᱟ ᱠᱟᱫᱟ ᱱᱚᱝᱠᱟ ᱮᱠᱫᱚᱢ ᱴᱷᱤᱠ ᱠᱟᱛᱮ᱾ ᱪᱮᱫ? ᱤᱧ ᱵᱟᱵᱟᱭ ᱢᱮᱱ ᱜᱚᱫ ᱠᱮᱭᱟ, "ᱣᱟᱦ ᱠᱭᱟ ᱥᱚᱴ ᱦᱮ" ᱢᱮᱱᱮᱜᱼᱟ᱾ ᱮᱱᱠᱷᱟᱱ ᱣᱟᱦ ᱠᱭᱟ ᱥᱚᱴ ᱦᱮ ᱢᱮᱱᱮᱜᱼᱟ, ᱥᱚᱴ ᱢᱟ ᱢᱮᱱᱟ ᱤᱝᱞᱤᱥ ᱠᱟᱛᱷᱟ ᱠᱟᱱᱟ᱾ ᱟᱨᱦᱚᱸ ᱤᱧ ᱫᱚ ᱚᱱᱟ ᱡᱚᱢᱟᱜ ᱠᱚ ᱫᱟᱹᱲ ᱵᱟᱹᱜᱤ ᱠᱟᱛᱮ ᱠᱚᱯᱤᱧ ᱚᱰᱚᱠ ᱠᱮᱜᱼᱟ ᱟᱨᱤᱧ ᱚᱞ ᱠᱮᱜᱼᱟ, "ᱣᱟᱦ ᱠᱭᱟ ᱥᱚᱴ ᱦᱮ᱾" ᱣᱟᱦ ᱢᱮᱱᱮᱜᱼᱟ, ᱵᱟᱨᱭᱟ ᱦᱩᱭᱱᱟ, ᱟᱹᱰᱤ ᱠᱩᱥᱤ᱾ ᱦᱮᱸ ᱥᱮ? ᱮᱱᱠᱷᱟᱱ ᱴᱷᱤᱠ ᱚᱱᱟ ᱤᱝᱞᱤᱥ ᱥᱠᱩᱞ ᱢᱟ ᱵᱷᱤᱛᱤᱨ ᱥᱮᱫ ᱨᱮ ᱯᱟᱲᱟᱜᱼᱟ, ᱥᱩᱱᱟ ᱱᱟᱜᱟᱨ, ᱦᱮᱸ ᱥᱮ? ᱮᱱᱠᱷᱟᱱ ᱪᱤᱠᱟᱹᱭᱮᱱᱟ, ᱤᱧ ᱪᱟᱞᱟᱜ ᱠᱟᱱᱟ, ᱟᱹᱰᱤ ᱠᱩᱥᱤ, ᱵᱟᱨᱭᱟ ᱡᱤᱱᱤᱥᱤᱧ ᱧᱟᱢ ᱟᱠᱟᱫ ᱫᱚ᱾ ᱮᱱᱠᱷᱟᱱ ᱚᱱᱠᱟ ᱜᱮ ᱵᱟᱨᱭᱟ ᱠᱚᱲᱟ ᱠᱩᱲᱤ ᱢᱮᱱᱟᱜ ᱠᱤᱱᱟ, ᱦᱮᱸ ᱥᱮ? ᱮᱱᱠᱷᱟᱱ ᱩᱱᱠᱤᱱ ᱠᱤᱱ ᱠᱟᱛᱷᱟᱭᱮᱫ ᱛᱟᱦᱮᱸᱫ, ᱢᱮᱱᱮᱜᱼᱟᱭ, ᱪᱮᱫ ᱠᱚ ᱱᱟᱦᱟᱜ ᱠᱤᱱ ᱜᱟᱞᱢᱟᱨᱟᱜ ᱠᱟᱱᱟ, ᱢᱮᱛᱟᱭ ᱠᱟᱱᱟ ᱠᱚ, "ᱰᱤᱜᱽᱨᱤ ᱠᱚᱨᱮᱢ ᱪᱟᱞᱟᱜᱼᱟ ᱥᱮ?" ᱮᱱᱠᱷᱟᱱ ᱠᱩᱲᱤ ᱢᱮᱱᱮᱜᱼᱟᱭ, ᱢᱮᱱᱟ, "ᱟᱡ ᱱᱮ ᱰᱟᱨᱞᱤᱝ", ᱢᱮᱱᱟ, "ᱠᱟᱞ" ᱢᱮᱱᱟ᱾ ᱩᱱᱤ ᱢᱮᱱᱮᱜᱼᱟ, "ᱰᱟᱨᱞᱤᱝ ᱠᱟᱛᱷᱟ ᱢᱟ ᱢᱮᱱᱟ, ᱤᱝᱞᱤᱥ ᱠᱟᱛᱷᱟ ᱠᱟᱱᱟ" ᱢᱮᱱᱮᱜᱼᱟ᱾ ᱟᱵᱚ ᱚᱸᱰᱮ ᱜᱮ ᱨᱳᱰ ᱨᱮᱜᱮ ᱠᱚᱯᱤ ᱚᱰᱚᱠ ᱠᱟᱛᱮ ᱚᱞ ᱠᱮᱜᱼᱟ, "ᱟᱡ ᱱᱮ ᱰᱟᱨᱞᱤᱝ ᱠᱟᱞ"᱾ ᱦᱮᱸᱥᱮ? ᱮᱱᱠᱷᱟᱱ ᱪᱤᱠᱟᱹᱭᱮᱱᱟ ᱥᱮ? ᱦᱮᱸ, ᱮᱱᱠᱷᱟᱱ ᱢᱩᱪᱟᱹᱫ ᱨᱮᱜᱮ ᱤᱧ ᱤᱱᱟᱹ ᱦᱤᱞᱳᱜ ᱤᱧ ᱫᱩᱲᱩᱵ ᱟᱠᱟᱱᱟ ᱢᱩᱪᱟᱹᱫ ᱨᱮᱜᱮ᱾ ᱮᱱᱠᱷᱟᱱ ᱩᱱᱟᱹᱜ ᱢᱟ ᱟᱯᱱᱟᱨ ᱢᱟ ᱤᱝᱞᱤᱥ ᱨᱚᱲ ᱵᱟᱝᱟ, ᱦᱮᱸ ᱥᱮ, ᱵᱟᱢ ᱵᱟᱲᱟᱭᱟ, ᱪᱮᱫ ᱠᱚᱠᱚ ᱢᱮᱱᱟ᱾ ᱛᱚ ᱢᱩᱪᱟᱹᱫ ᱨᱤᱧ ᱫᱩᱲᱩᱵ ᱟᱠᱟᱱᱟ, ᱪᱮᱫ ᱠᱚ ᱤᱝᱞᱤᱥ ᱛᱮ ᱢᱮᱛᱟᱧᱟ, ᱮᱱᱠᱷᱟᱱ ᱤᱧ ᱵᱮᱨᱮᱫ ᱜᱚᱫ ᱮᱱᱟ, ᱢᱮᱱᱟ, "ᱵᱚᱞᱚ", ᱢᱮᱛᱟᱭ ᱠᱟᱹᱱᱟᱹᱧ, "ᱭᱩ ᱥᱟᱴ ᱟᱯ", ᱢᱮᱱᱟ, "ᱤᱫᱷᱟᱨ ᱟᱣ", ᱦᱮᱡ ᱮᱱᱟ, ᱡᱟᱦᱟᱸ ᱞᱮᱠᱟ ᱦᱮᱡ ᱮᱱᱟ, ᱢᱤᱫ ᱛᱷᱟᱯᱚᱲ ᱮ ᱮᱢᱟᱹᱧᱟ, ᱴᱷᱟᱭ ᱢᱮᱱᱛᱮ᱾ ᱮᱱᱠᱷᱟᱱᱤᱧ ᱢᱮᱱᱮᱫᱼᱟ, ᱯᱟᱞᱮᱱ ᱟᱨᱦᱚᱸᱭ ᱢᱤᱛᱟᱹᱧ ᱠᱟᱱᱟ, ᱟᱨᱦᱚᱸ ᱯᱟᱲᱦᱟᱣ ᱢᱮ᱾ ᱮᱱᱠᱷᱟᱱ ᱫᱩᱥᱨᱟ ᱪᱮᱫ ᱛᱟᱦᱮᱸ ᱠᱟᱱᱟ? ᱢᱮᱱᱟ, "ᱣᱟ ᱠᱭᱟ ᱥᱚᱨᱴ ᱦᱮ᱾" ᱤᱱᱟᱹ ᱯᱚᱨᱮ ᱪᱚᱞᱚ ᱴᱷᱤᱠ ᱜᱮᱭᱟ, ᱢᱤᱛᱟᱹᱧ ᱠᱟᱱᱟ, "ᱪᱚᱞᱚ ᱚᱛᱤᱛ", ᱢᱮᱛᱟᱭ ᱠᱟᱱᱟ, "ᱟᱡ ᱱᱮ